ᱮᱦᱳ ᱵᱚᱠᱟ ᱟᱹᱫᱤᱵᱟᱹᱥᱤ, ᱟᱢ ᱫᱚᱢ ᱢᱮᱱᱮᱜᱼᱟ ᱥᱚᱨᱚᱥᱚᱛᱤ ᱯᱩᱡᱟᱹ ᱨᱮᱱᱟᱜ ᱫᱚ ᱢᱮᱱᱮᱛ ᱢᱮᱱᱟᱜᱼᱟ, ᱡᱮ ᱥᱚᱨᱚᱥᱚᱛᱤ ᱯᱩᱡᱟᱹᱢ ᱯᱩᱡᱟᱹ ᱞᱮᱠᱷᱟᱱ ᱚᱱᱟ ᱠᱚ ᱞᱟᱹᱭ ᱟᱠᱟᱜᱼᱟ ᱡᱮ ᱟᱢ ᱫᱚ ᱜᱮᱭᱟᱱᱮᱢ ᱧᱟᱢᱟ᱾ ᱚᱱᱟᱛᱮ ᱟᱢ ᱦᱚᱸ ᱜᱮᱭᱟᱱ ᱫᱚᱨᱠᱟᱨᱟᱢ ᱠᱟᱱᱟ, ᱫᱤᱠᱩ ᱦᱚᱸ ᱜᱮᱭᱟᱱ ᱫᱚᱨᱠᱟᱨ ᱟᱠᱚ ᱠᱟᱱᱟ᱾ ᱚᱱᱟ ᱤᱭᱟᱹᱛᱮ ᱟᱢ ᱦᱚᱸ ᱢᱟᱱᱟᱣ ᱞᱟᱹᱠᱛᱤ ᱠᱟᱱᱟ ᱚᱱᱟ ᱥᱚᱨᱚᱥᱚᱛᱤ ᱯᱩᱡᱟᱹ ᱫᱚ᱾ ᱢᱮᱱᱠᱷᱟᱱ ᱟᱢ ᱫᱷᱮᱭᱟᱱ ᱢᱮ ᱡᱮ ᱟᱢ ᱵᱟᱦᱟ ᱯᱚᱨᱚᱵᱽ ᱮᱢ ᱢᱟᱱᱟᱣ ᱮᱫᱟ, ᱡᱮ ᱫᱟᱨᱮ ᱱᱟᱹᱲᱤ ᱨᱮ ᱦᱟᱹᱨᱭᱟᱹᱲ ᱥᱟᱠᱟᱢ ᱦᱮᱡ ᱮᱱᱟ, ᱟᱢ ᱫᱚ ᱚᱠᱥᱤᱡᱮᱱ ᱮᱢ ᱧᱟᱢᱟ ᱟᱨ ᱚᱠᱥᱤᱡᱮᱱ ᱛᱮᱢ ᱵᱟᱧᱪᱟᱜᱼᱟ, ᱚᱱᱟ ᱤᱭᱟᱹᱛᱮ ᱟᱢ ᱵᱟᱦᱟᱢ ᱢᱟᱱᱟᱣ ᱮᱫᱟ᱾ ᱢᱮᱱᱠᱷᱟᱱ ᱪᱮᱫ ᱫᱤᱠᱩ ᱫᱚ ᱪᱮᱫ ᱚᱠᱥᱤᱡᱮᱱ ᱵᱟᱝ ᱞᱟᱹᱠᱛᱤ ᱟᱠᱚ ᱠᱟᱱᱟ ᱡᱮ ᱩᱱᱠᱩ ᱫᱚ ᱵᱟᱦᱟ ᱵᱟᱠᱚ ᱢᱟᱱᱟᱣ ᱮᱫᱟ? ᱱᱤᱛᱚᱜ ᱦᱤᱱᱫᱩ ᱠᱚᱣᱟᱜ, ᱦᱤᱱᱫᱩ ᱫᱷᱚᱨᱚᱢ ᱨᱮᱱᱟᱜ ᱡᱟᱦᱟᱸ ᱥᱚᱨᱚᱥᱚᱛᱤ ᱯᱩᱡᱟᱹ ᱠᱟᱱᱟ, ᱚᱱᱟ ᱱᱤᱛᱚᱜ ᱠᱚ ᱢᱟᱱᱟᱣᱟ᱾ ᱟᱨ ᱥᱚᱨᱚᱥᱚᱛᱤ ᱯᱩᱡᱟᱹ ᱵᱟᱵᱚᱫ ᱛᱮ ᱢᱤᱫᱴᱮᱱ ᱠᱟᱛᱷᱟ ᱟᱹᱰᱤ ᱡᱟᱹᱥᱛᱤ ᱯᱟᱥᱱᱟᱣ ᱢᱮᱱᱟᱜᱼᱟ, ᱥᱮ ᱟᱹᱰᱤ ᱜᱟᱱ ᱦᱚᱲ ᱱᱚᱣᱟ ᱠᱚ ᱞᱟᱹᱭ ᱛᱟᱦᱮᱱᱟ ᱡᱮ ᱥᱚᱨᱚᱥᱚᱛᱤ ᱫᱚ ᱜᱮᱭᱟᱱ ᱠᱤ ᱫᱮᱵᱤ ᱠᱟᱱᱟᱭ᱾ ᱩᱱᱤ ᱫᱚ ᱡᱩᱫᱤ ᱥᱟᱱᱛᱟᱞ ᱛᱮᱵᱚ ᱢᱮᱱ ᱞᱮᱠᱷᱟᱱ ᱡᱮ ᱟᱹᱠᱤᱞ ᱨᱮᱱ ᱜᱚᱜᱚ ᱠᱟᱱᱟᱭ, ᱟᱨ ᱩᱱᱤᱜᱮ ᱟᱹᱠᱤᱞᱮ ᱮᱢᱚᱜᱼᱟ᱾ ᱥᱚᱨᱚᱥᱚᱛᱤ ᱦᱤ ᱜᱮᱭᱟᱱ ᱫᱮᱛᱤ ᱦᱮ, ᱱᱚᱝᱠᱟ ᱠᱚ ᱢᱮᱱ ᱛᱟᱦᱮᱱᱟ᱾ ᱚᱱᱟ ᱤᱭᱟᱹᱛᱮ ᱥᱚᱨᱚᱥᱚᱛᱤ ᱫᱚ ᱵᱚᱸᱜᱟ ᱞᱟᱹᱠᱛᱤ ᱠᱟᱱᱟ ᱥᱮ ᱥᱚᱨᱚᱥᱚᱛᱤ ᱫᱚ ᱯᱩᱡᱟᱹ ᱞᱟᱹᱠᱛᱤ ᱠᱟᱱᱟ᱾ ᱟᱨ ᱱᱤᱛᱚᱜ ᱡᱚᱛᱚ ᱥᱠᱩᱞ ᱠᱚᱞᱮᱡᱽ ᱨᱮ ᱥᱚᱨᱚᱥᱚᱛᱤ ᱠᱚ ᱯᱩᱡᱟᱹᱭᱟ᱾ ᱟᱨ ᱚᱱᱟ ᱥᱟᱶᱛᱮ ᱟᱵᱚ ᱟᱹᱫᱤᱵᱟᱹᱥᱤ ᱦᱚᱸ ᱟᱹᱛᱩ ᱟᱹᱛᱩ ᱨᱮ ᱥᱚᱨᱚᱥᱚᱛᱤ ᱠᱚ ᱯᱩᱡᱟᱹᱭ ᱛᱟᱦᱮᱱᱟ᱾ ᱢᱮᱱᱠᱷᱟᱱ ᱱᱮᱛᱟᱨ ᱫᱚ ᱛᱷᱚᱲᱟ ᱠᱚᱢ ᱫᱚ ᱠᱚᱢ ᱟᱠᱟᱱᱟ, ᱢᱮᱱᱠᱷᱟᱱ ᱮᱱᱛᱮ ᱨᱮᱦᱚᱸ ᱟᱹᱰᱤ ᱜᱟᱱ ᱡᱟᱭᱜᱟ ᱨᱮ ᱱᱚᱣᱟ ᱯᱩᱡᱟᱹ ᱟᱵᱚ ᱟᱹᱫᱤᱵᱟᱹᱥᱤ ᱠᱚ ᱵᱟᱠᱚ ᱵᱚᱱᱫᱚ ᱟᱠᱟᱫᱼᱟ᱾ ᱟᱨ ᱱᱚᱣᱟ ᱠᱷᱟᱹᱛᱤᱨ ᱛᱮ ᱵᱟᱠᱚ ᱵᱚᱱᱫᱚ ᱟᱠᱟᱫᱼᱟ, ᱪᱮᱫᱟᱜ ᱥᱮ ᱩᱱᱠᱩ ᱠᱚ ᱢᱮᱱ ᱛᱟᱦᱮᱱᱟ ᱡᱮ ᱱᱚᱣᱟ ᱨᱮᱱᱟᱜ ᱫᱚ ᱢᱤᱫᱴᱮᱱ ᱢᱮᱱᱮᱛ ᱢᱮᱱᱟᱜᱼᱟ, ᱡᱮ ᱢᱟᱱᱟᱣ ᱨᱮᱱᱟᱜ ᱡᱮ ᱢᱤᱫᱴᱮᱱ ᱢᱮᱱᱮᱛ ᱢᱮᱱᱟᱜᱼᱟ, ᱡᱮ ᱱᱩᱭᱮᱢ ᱢᱟᱱᱟᱣ ᱞᱟᱭ ᱠᱷᱟᱱ ᱡᱮ ᱟᱢ ᱟᱹᱠᱤᱞᱮᱢ ᱧᱟᱢᱟ, ᱜᱮᱭᱟᱱᱮᱢ ᱧᱟᱢᱟ᱾ ᱟᱨ ᱡᱩᱫᱤ ᱡᱟᱦᱟᱸᱭ ᱡᱩᱫᱤ ᱯᱟᱲᱦᱟᱜ ᱜᱤᱫᱽᱨᱟᱹ ᱠᱟᱱᱟᱭ, ᱛᱚ ᱩᱱᱤ ᱫᱚ ᱥᱚᱨᱚᱥᱚᱛᱤ ᱫᱚ ᱢᱟᱱᱟᱣ ᱞᱟᱹᱠᱛᱤ ᱠᱟᱱ ᱛᱟᱭᱟ᱾ ᱛᱚᱵᱮ ᱜᱟᱛᱮ ᱠᱚ, ᱮᱠᱮᱱ ᱱᱚᱣᱟ ᱜᱮ ᱵᱟᱝ, ᱦᱤᱱᱫᱩ ᱫᱷᱚᱨᱚᱢ ᱨᱮᱱᱟᱜ ᱟᱨᱦᱚᱸ ᱮᱴᱟᱜᱟᱜ ᱱᱚᱝᱠᱟ ᱯᱚᱨᱚᱵᱽ ᱢᱮᱱᱟᱜᱼᱟ, ᱡᱟᱦᱟᱸ ᱨᱮᱱᱟᱜ ᱚᱱᱟ ᱨᱮᱱᱟᱜ ᱢᱮᱱᱮᱛ ᱢᱮᱱᱟᱜᱼᱟ᱾ ᱮᱱᱠᱟ ᱢᱟ ᱦᱟᱸᱜ ᱟᱵᱚᱣᱟᱜ ᱯᱚᱨᱚᱵᱽ ᱨᱮᱱᱟᱜ ᱦᱚᱸ ᱢᱮᱱᱮᱛ ᱢᱮᱱᱟᱜ ᱜᱮᱭᱟ, ᱢᱮᱱᱠᱷᱟᱱ ᱚᱱᱟ ᱫᱚ ᱦᱟᱸᱜ ᱵᱟᱠᱚ ᱯᱟᱸᱡᱟᱭᱮᱫᱼᱟ, ᱚᱱᱟ ᱵᱟᱵᱚᱫ ᱛᱮᱫᱚ ᱪᱮᱫ ᱜᱮ ᱵᱟᱠᱚ ᱪᱚᱨᱪᱟᱭᱮᱫᱼᱟ, ᱜᱟᱞᱢᱟᱨᱟᱜ ᱠᱟᱱᱟ᱾ ᱢᱮᱱᱠᱷᱟᱱ ᱦᱤᱱᱫᱩ ᱫᱷᱚᱨᱚᱢ ᱨᱮᱱᱟᱜ ᱡᱟᱦᱟᱸ ᱯᱚᱨᱚᱵᱽ ᱠᱚ ᱠᱟᱱᱟ, ᱚᱱᱟ ᱞᱟᱹᱜᱤᱫ ᱛᱮᱫᱚ ᱟᱹᱰᱤ ᱡᱟᱹᱥᱛᱤ ᱠᱚ ᱜᱟᱞᱢᱟᱨᱟᱜ ᱛᱟᱦᱮᱱᱟ᱾ ᱡᱮᱢᱚᱱ ᱨᱟᱠᱷᱟ ᱵᱚᱱᱫᱷᱚᱱ, ᱨᱟᱠᱷᱟ ᱵᱚᱱᱫᱷᱚᱱ ᱦᱚᱸ ᱢᱤᱫᱴᱮᱱ ᱦᱤᱱᱫᱩ ᱫᱷᱚᱨᱚᱢ ᱨᱮᱱᱟᱜ ᱯᱚᱨᱚᱵᱽ ᱠᱟᱱᱟ᱾ ᱚᱱᱟ ᱫᱚ ᱱᱚᱝᱠᱟ ᱠᱚ ᱢᱮᱱᱟ, ᱡᱩᱫᱤ ᱟᱵᱮᱱ ᱡᱩᱫᱤ ᱵᱚᱭᱦᱟ ᱠᱚᱲᱟ ᱵᱚᱭᱦᱟ ᱠᱩᱲᱤ ᱢᱮᱱᱟᱜ ᱵᱮᱱᱟ, ᱛᱚ ᱟᱵᱮᱱ ᱫᱚ ᱨᱟᱠᱷᱟ ᱵᱚᱱᱫᱷᱚᱱ ᱢᱟᱱᱟᱣ ᱞᱟᱹᱠᱛᱤ ᱠᱟᱱ ᱜᱮᱭᱟ᱾ ᱪᱮᱫᱟᱜ ᱥᱮ ᱡᱟᱦᱟᱸᱭ ᱠᱩᱲᱤ ᱠᱟᱱᱟᱭ, ᱩᱱᱤ ᱟᱡᱨᱮᱱ ᱫᱟᱫᱟ ᱥᱮ ᱵᱮᱴᱟ, ᱩᱱᱤ ᱨᱟᱹᱠᱷᱤ ᱛᱚᱞᱮᱭᱟ ᱟᱨ ᱩᱱᱤ ᱴᱷᱮᱱ ᱠᱷᱚᱱ, ᱟᱡᱨᱮᱱ ᱵᱚᱭᱦᱟ ᱴᱷᱮᱱ ᱠᱷᱚᱱ ᱜᱚᱲᱚᱭ ᱧᱟᱢᱟ ᱢᱮᱱᱛᱮ, ᱥᱮ ᱩᱱᱤ ᱨᱟᱠᱷᱟᱭᱮᱭᱟ ᱢᱮᱱᱛᱮ ᱱᱚᱣᱟᱭ ᱟᱥᱚᱜᱼᱟ᱾ ᱚᱱᱠᱟᱜᱮ ᱟᱨᱦᱚᱸ ᱵᱤᱥᱠᱚᱨᱢᱟ ᱯᱩᱡᱟᱹ ᱵᱟᱵᱚᱫ ᱛᱮᱦᱚᱸ ᱩᱱᱠᱩᱣᱟᱜ ᱢᱮᱱᱟᱜᱼᱟ ᱡᱮ ᱡᱩᱫᱤ ᱟᱢ ᱴᱷᱮᱱ ᱢᱮᱲᱦᱮᱫ ᱨᱮᱱᱟᱜ ᱥᱟᱢᱟᱱ ᱢᱮᱱᱟᱜᱼᱟ, ᱛᱚ ᱟᱢ ᱫᱚ ᱚᱱᱟ ᱢᱟᱱᱟᱣ ᱞᱟᱹᱠᱛᱤ ᱠᱟᱱ ᱛᱟᱢ ᱜᱮᱭᱟ, ᱟᱢ ᱫᱚ ᱵᱤᱥᱠᱚᱨᱢᱟ ᱯᱩᱡᱟᱹ ᱞᱟᱹᱠᱛᱤ ᱠᱟᱱ ᱛᱟᱢ ᱜᱮᱭᱟ᱾ ᱢᱚᱴᱚᱨ ᱥᱟᱭᱠᱮᱞ ᱢᱮᱱᱟᱜ, ᱪᱟᱦᱮ ᱪᱟᱨ ᱪᱟᱠᱟ ᱢᱮᱱᱟᱜ, ᱪᱟᱦᱮ ᱡᱟᱦᱟᱱᱟᱜ ᱜᱮ ᱡᱩᱫᱤ ᱢᱮᱲᱦᱮᱫ ᱨᱮᱱᱟᱜ ᱥᱟᱢᱟᱱ ᱟᱢ ᱴᱷᱮᱱ ᱢᱮᱱᱟᱜᱼᱟ, ᱛᱚ ᱟᱢ ᱫᱚ ᱵᱚᱸᱜᱟ ᱞᱟᱹᱠᱛᱤ ᱠᱟᱱ ᱛᱟᱢ ᱜᱮᱭᱟ᱾ ᱚᱱᱠᱟᱜᱮ ᱟᱨᱦᱚᱸ ᱟᱹᱰᱤᱜᱟᱱ ᱩᱱᱠᱩᱣᱟᱜ ᱡᱟᱦᱟᱸ ᱵᱚᱸᱜᱟ ᱵᱩᱨᱩ ᱢᱮᱱᱟᱜᱼᱟ, ᱡᱟᱦᱟᱸ ᱵᱟᱵᱚᱫ ᱛᱮ ᱡᱟᱦᱟᱱᱟᱜ ᱵᱟᱝ ᱡᱟᱦᱟᱱᱟᱜ ᱠᱚ ᱨᱚᱲ ᱟᱠᱟᱫᱟ, ᱡᱮ ᱚᱱᱟ ᱡᱩᱫᱤ ᱟᱢ ᱴᱷᱮᱱ ᱢᱮᱱᱟᱜᱼᱟ ᱥᱮ ᱚᱱᱠᱟ ᱡᱩᱫᱤ ᱟᱢᱮᱢ ᱠᱟᱹᱢᱤᱭᱮᱫᱼᱟ, ᱛᱚ ᱚᱱᱟ ᱫᱚ ᱵᱚᱸᱜᱟ ᱞᱟᱹᱠᱛᱤ ᱠᱟᱱᱟ᱾ ᱛᱚ ᱤᱧ ᱫᱚ ᱱᱚᱣᱟ ᱜᱤᱧ ᱠᱩᱞᱤᱭᱟ, ᱡᱟᱦᱟᱸᱭ ᱱᱚᱝᱠᱟ ᱠᱟᱛᱷᱟ ᱢᱮᱱ ᱠᱟᱛᱮ ᱦᱤᱱᱫᱩ ᱫᱷᱚᱨᱚᱢ ᱨᱮᱱᱟᱜ ᱯᱚᱨᱚᱵᱽ ᱠᱚ ᱢᱟᱱᱟᱣᱮᱫᱼᱟ, ᱡᱮ ᱟᱢᱮᱢ ᱯᱟᱲᱦᱟᱜ ᱠᱟᱱ ᱠᱷᱟᱱ ᱟᱢ ᱫᱚ ᱯᱩᱡᱟᱹ ᱜᱮ ᱦᱩᱭᱩᱜ ᱛᱟᱢᱟ ᱥᱚᱨᱚᱥᱚᱛᱤ ᱫᱚ, ᱥᱮ ᱟᱢ ᱡᱩᱫᱤ ᱵᱚᱭᱦᱟ ᱵᱚᱦᱤᱱ ᱢᱮᱱᱟᱢ ᱠᱷᱟᱱ ᱨᱟᱠᱷᱟ ᱵᱚᱱᱫᱷᱚᱱ ᱢᱟᱱᱟᱣ ᱜᱮ ᱦᱩᱭᱩᱜ ᱛᱟᱢᱟ, ᱥᱮ ᱟᱢ ᱴᱷᱮᱱ ᱢᱚᱴᱚᱨ ᱥᱟᱭᱠᱮᱞ ᱢᱮᱱᱟᱜ ᱠᱷᱟᱱ ᱟᱢ ᱫᱚ ᱡᱟᱦᱟᱸ ᱵᱤᱥᱠᱚᱨᱢᱟ ᱯᱩᱡᱟᱹ ᱜᱮ ᱦᱩᱭᱩᱜ ᱛᱟᱢᱟ᱾ ᱛᱚ ᱩᱱᱠᱩ ᱴᱷᱮᱱ ᱠᱩᱠᱞᱤ ᱫᱚ ᱤᱧ ᱫᱚ ᱱᱚᱣᱟ ᱜᱤᱧ ᱫᱚᱦᱚᱭᱟ, ᱟᱨ ᱠᱩᱠᱞᱤ ᱨᱮᱱᱟᱜ ᱛᱮᱞᱟ ᱡᱩᱫᱤ ᱩᱱᱠᱩ ᱠᱚ ᱯᱟᱸᱡᱟ ᱞᱮᱠᱷᱟᱱ ᱜᱮ ᱦᱟᱸᱜ ᱠᱚ ᱵᱩᱡᱷᱟᱹᱣ ᱧᱟᱢᱟ ᱡᱮ ᱟᱵᱚ ᱫᱚ ᱥᱚᱨᱚᱥᱚᱛᱤ ᱯᱩᱡᱟᱹ, ᱠᱟᱹᱞᱤ ᱯᱩᱡᱟᱹ ᱥᱮ ᱟᱨᱦᱚᱸ ᱢᱚᱱᱥᱟ ᱯᱩᱡᱟᱹ ᱥᱮ ᱨᱟᱠᱷᱟ ᱵᱚᱱᱫᱷᱚᱱ ᱥᱮ ᱵᱤᱥᱠᱚᱨᱢᱟ ᱯᱩᱡᱟᱹ ᱟᱵᱚ ᱢᱟᱱᱟᱣ ᱞᱟᱹᱠᱛᱤ ᱠᱟᱱ ᱛᱟᱵᱚᱱᱟ ᱥᱮ ᱵᱟᱝ ᱢᱟᱱᱟᱣ ᱞᱟᱹᱠᱛᱤ ᱠᱟᱱ ᱛᱟᱵᱚᱱᱟ᱾ ᱛᱚᱵᱮ ᱠᱩᱠᱞᱤ ᱫᱚ ᱱᱚᱣᱟ ᱜᱮ ᱡᱮ ᱟᱵᱚᱣᱟᱜ ᱡᱟᱦᱟᱸ ᱯᱚᱨᱚᱵᱽ ᱢᱮᱱᱟᱜᱼᱟ, ᱚᱱᱟ ᱨᱮᱱᱟᱜ ᱦᱚᱸ ᱢᱮᱱᱮᱛ ᱢᱮᱱᱟᱜ ᱛᱟᱵᱚᱱ ᱜᱮᱭᱟ᱾ ᱡᱮᱢᱚᱱ ᱟᱵᱚ ᱵᱚᱱ ᱢᱮᱱ ᱞᱮᱠᱷᱟᱱ ᱵᱟᱦᱟ ᱯᱚᱨᱚᱵᱽ, ᱟᱵᱚ ᱫᱚ ᱵᱟᱦᱟ ᱯᱚᱨᱚᱵᱽ ᱫᱚ ᱱᱚᱣᱟ ᱤᱭᱟᱹ ᱛᱮᱵᱚᱱ ᱢᱟᱱᱟᱣᱟ ᱡᱮ ᱫᱟᱨᱮ ᱨᱮ ᱱᱟᱣᱟ ᱥᱟᱠᱟᱢ ᱥᱟᱜᱮᱱᱚᱜᱼᱟ ᱟᱨ ᱱᱟᱣᱟ ᱥᱟᱠᱟᱢ ᱦᱤᱡᱩᱜᱼᱟ, ᱚᱱᱟ ᱥᱟᱶᱛᱮ ᱵᱟᱦᱟ ᱦᱚᱸ ᱵᱟᱦᱟᱜᱼᱟ᱾ ᱟᱨ ᱫᱟᱨᱮ ᱨᱮ ᱡᱩᱫᱤ ᱱᱟᱣᱟ ᱥᱟᱠᱟᱢ ᱦᱮᱡ ᱞᱮᱱᱠᱷᱟᱱ ᱫᱟᱨᱮ ᱱᱟᱣᱟᱜᱼᱟ, ᱟᱨ ᱟᱵᱚ ᱚᱱᱟ ᱠᱷᱚᱱᱟᱜ ᱚᱠᱥᱤᱡᱮᱱ ᱵᱚᱱ ᱧᱟᱢᱟ᱾ ᱟᱨ ᱚᱠᱥᱤᱡᱮᱱ ᱥᱟᱦᱮᱫ ᱦᱟᱛᱟᱣ ᱠᱟᱛᱮᱱ ᱟᱵᱚ ᱡᱚᱛᱚ ᱦᱚᱲ ᱵᱚᱱ ᱵᱟᱧᱪᱟᱜ ᱠᱟᱱᱟ᱾ ᱟᱨ ᱚᱱᱟ ᱥᱟᱶᱛᱮ ᱡᱟᱦᱟᱸ ᱵᱟᱦᱟ ᱦᱤᱡᱩᱜᱼᱟ, ᱫᱟᱨᱮ ᱨᱮ ᱡᱟᱦᱟᱸ ᱵᱟᱦᱟ ᱦᱤᱡᱩᱜᱼᱟ, ᱛᱚ ᱵᱟᱦᱟ ᱦᱮᱡ ᱠᱟᱛᱮ ᱯᱷᱚᱞ ᱦᱤᱡᱩᱜᱼᱟ, ᱟᱨ ᱚᱱᱟ ᱯᱷᱚᱞ ᱡᱚᱢ ᱛᱮ ᱟᱵᱚ ᱵᱚᱱ ᱵᱟᱧᱪᱟᱜ ᱠᱟᱱᱟ᱾ ᱥᱮ ᱡᱩᱫᱤ ᱚᱱᱟ ᱥᱚᱵᱽᱡᱤ ᱠᱟᱱᱟ, ᱡᱮᱢᱚᱱ ᱴᱟᱢᱟᱴᱟᱨ ᱥᱮ ᱠᱩᱲᱪᱟᱹ ᱡᱟᱦᱟᱸ ᱵᱚᱱ ᱢᱮᱛᱟᱜ ᱠᱟᱱᱟ, ᱚᱱᱟ ᱠᱟᱱᱟ, ᱥᱮ ᱵᱮᱸᱜᱟᱲ ᱠᱟᱱᱟ, ᱛᱚ ᱚᱱᱟ ᱠᱚᱨᱮ ᱦᱚᱸ ᱵᱟᱦᱟ ᱦᱤᱡᱩᱜᱼᱟ, ᱛᱚᱵᱮ ᱜᱮ ᱚᱱᱟᱨᱮ ᱯᱷᱚᱞ ᱦᱤᱡᱩᱜᱼᱟ, ᱥᱮ ᱛᱚᱵᱮ ᱜᱮ ᱡᱚᱜᱼᱟ, ᱟᱨ ᱛᱚᱵᱮ ᱜᱮ ᱚᱱᱟ ᱡᱚᱢ ᱠᱟᱛᱮ ᱟᱵᱚ ᱵᱚᱱ ᱛᱟᱦᱮᱱ ᱠᱟᱱᱟ᱾ ᱛᱚ ᱵᱟᱦᱟ ᱟᱹᱰᱤ ᱡᱟᱹᱨᱩᱲ ᱜᱮᱭᱟ᱾ ᱛᱚ ᱚᱱᱟ ᱤᱭᱟᱹᱛᱮ ᱟᱵᱚ ᱫᱟᱨᱮ ᱱᱟᱹᱲᱤ ᱨᱮ ᱵᱟᱦᱟ ᱦᱤᱡᱩᱜᱼᱟ, ᱚᱱᱟᱛᱮ ᱚᱱᱟ ᱫᱚ ᱵᱟᱦᱟ ᱨᱮᱱᱟᱜ ᱯᱚᱨᱚᱵᱽ ᱠᱟᱱᱟ, ᱟᱵᱚ ᱵᱚᱱ ᱢᱮᱱ ᱠᱮᱭᱟ᱾ ᱟᱨ ᱚᱱᱟ ᱥᱟᱶᱛᱮ ᱡᱮ ᱱᱚᱣᱟ ᱫᱷᱟᱹᱨᱛᱤ ᱯᱩᱨᱤ ᱜᱚᱴᱟ ᱦᱟᱹᱨᱭᱟᱹᱲᱚᱜᱼᱟ, ᱦᱟᱹᱨᱭᱟᱹᱲ ᱨᱩᱣᱟᱹᱲ ᱞᱮᱱᱟ ᱩᱱᱨᱮ ᱥᱮᱫᱟᱭ ᱨᱮ, ᱥᱮ ᱱᱤᱛᱚᱜ ᱦᱚᱸ ᱦᱟᱹᱨᱭᱟᱹᱲ ᱨᱩᱣᱟᱹᱲᱚᱜ ᱛᱟᱦᱮᱱᱟ᱾ ᱛᱚ ᱚᱱᱟ ᱠᱩᱥᱤᱛᱮ ᱟᱵᱚ ᱫᱚᱵᱚᱱ ᱢᱟᱱᱟᱣ ᱛᱟᱦᱮᱱᱟ ᱡᱮ ᱫᱟᱨᱮ ᱱᱟᱹᱲᱤ ᱫᱚ ᱟᱵᱚ ᱞᱟᱹᱜᱤᱫ ᱫᱚᱨᱠᱟᱨᱚᱜ ᱠᱟᱱ ᱜᱮᱭᱟ, ᱪᱮᱫᱟᱜ ᱥᱮ ᱚᱠᱥᱤᱡᱮᱱ ᱵᱟᱝᱛᱮ ᱟᱵᱚ ᱫᱚ ᱵᱟᱝᱵᱚᱱ ᱵᱟᱧᱪᱟᱣ ᱫᱟᱲᱮᱭᱟᱜᱼᱟ ᱡᱚᱛᱚ ᱦᱚᱲ ᱜᱮ᱾ ᱢᱮᱱᱠᱷᱟᱱ ᱤᱧ ᱟᱯᱮ ᱴᱷᱮᱱ ᱱᱚᱣᱟ ᱠᱩᱠᱞᱤᱧ ᱫᱚᱦᱚᱭᱟ ᱡᱮ ᱪᱮᱫ ᱚᱠᱥᱤᱡᱮᱱ ᱨᱮᱱᱟᱜ ᱞᱟᱹᱠᱛᱤ ᱫᱚ ᱮᱠᱮᱱ ᱟᱵᱚ ᱟᱹᱫᱤᱵᱟᱹᱥᱤ ᱜᱮ ᱢᱮᱱᱟᱜ ᱛᱟᱵᱚᱱᱟ? ᱪᱮᱫ ᱢᱩᱥᱞᱟᱹ ᱠᱚ ᱟᱨ ᱪᱮᱫ ᱵᱟᱝᱜᱟᱞᱤ ᱠᱚ ᱥᱮ ᱟᱨᱦᱚᱸ ᱡᱟᱦᱟᱸᱭ ᱦᱤᱱᱫᱩ ᱫᱷᱚᱨᱚᱢ ᱨᱮᱠᱚ ᱦᱤᱡᱩᱜᱼᱟ, ᱡᱮᱱ ᱫᱷᱚᱨᱚᱢ ᱨᱮᱠᱚ ᱦᱤᱡᱩᱜᱼᱟ, ᱥᱤᱠᱷ ᱫᱷᱚᱨᱚᱢ ᱨᱮᱠᱚ ᱦᱤᱡᱩᱜ ᱠᱟᱱᱟ, ᱩᱱᱠᱩ ᱫᱚ ᱪᱮᱫ ᱚᱠᱥᱤᱡᱮᱱ ᱨᱮᱱᱟᱜ ᱞᱟᱹᱠᱛᱤ ᱫᱚ ᱵᱟᱹᱱᱩᱜ ᱛᱟᱠᱚᱣᱟ? ᱞᱟᱹᱠᱛᱤ ᱢᱟ ᱢᱮᱱᱟᱜ ᱛᱟᱠᱚ ᱜᱮ᱾ ᱩᱱᱠᱩ ᱦᱚᱸ ᱚᱠᱥᱤᱡᱮᱱ ᱠᱚ ᱥᱟᱦᱮᱫ ᱟᱫᱮᱨᱟᱜᱼᱟ, ᱚᱱᱠᱟ ᱠᱟᱛᱮ ᱜᱮᱠᱚ ᱵᱟᱧᱪᱟᱜ ᱠᱟᱱᱟ᱾ ᱢᱮᱱᱠᱷᱟᱱ ᱡᱟᱦᱟᱸ ᱚᱠᱥᱤᱡᱮᱱ ᱡᱟᱦᱟᱸ ᱠᱷᱟᱹᱛᱤᱨ ᱛᱮ ᱯᱨᱚᱰᱤᱭᱩᱥᱚᱜ ᱠᱟᱱᱟ ᱥᱮ ᱡᱟᱦᱟᱸ ᱠᱷᱟᱹᱛᱤᱨ ᱛᱮ ᱵᱮᱱᱟᱜ ᱠᱟᱱᱟ, ᱡᱟᱦᱟᱸ ᱫᱚ ᱫᱟᱨᱮ ᱨᱮ ᱱᱟᱣᱟ ᱥᱟᱠᱟᱢ ᱥᱟᱜᱮᱱᱚᱜ ᱠᱟᱱᱟ, ᱦᱟᱹᱨᱭᱟᱹᱲᱚᱜ ᱠᱟᱱᱟ, ᱚᱱᱟ ᱞᱟᱹᱜᱤᱫ ᱛᱮ ᱡᱟᱦᱟᱸ ᱯᱚᱨᱚᱵᱽ ᱠᱟᱱᱟ, ᱚᱱᱟ ᱫᱚ ᱪᱮᱫᱟᱜ ᱵᱟᱠᱚ ᱢᱟᱱᱟᱣ ᱮᱫᱟ? ᱟᱯᱮ ᱴᱷᱮᱱ ᱠᱩᱠᱞᱤ ᱢᱮᱱᱟᱜᱼᱟ᱾ ᱟᱨ ᱱᱚᱣᱟ ᱤᱭᱟᱹᱛᱮ ᱵᱟᱠᱚ ᱢᱟᱱᱟᱣ ᱮᱫᱟ, ᱪᱮᱫᱟᱜ ᱥᱮ ᱩᱱᱠᱩ ᱫᱚ ᱥᱤᱫᱷᱟᱹ ᱱᱚᱣᱟ ᱜᱮᱠᱚ ᱢᱮᱛᱟᱢᱟ ᱡᱮ ᱱᱚᱣᱟ ᱫᱚ ᱟᱯᱮᱭᱟᱜ ᱯᱚᱨᱚᱵᱽ ᱠᱟᱱᱟ᱾ ᱢᱮᱱᱠᱷᱟᱱ ᱵᱚᱭᱦᱟ ᱠᱚ, ᱪᱤᱠᱟᱹᱛᱮ ᱟᱵᱚᱣᱟᱜ ᱯᱚᱨᱚᱵᱽ ᱠᱟᱱᱟ ᱱᱚᱣᱟ ᱫᱚ? ᱱᱚᱣᱟ ᱢᱟᱛᱚ ᱡᱚᱛᱚ ᱦᱚᱲᱟᱜ ᱯᱚᱨᱚᱵᱽ ᱠᱟᱱ, ᱡᱚᱛᱚ ᱦᱚᱲ ᱜᱮ ᱚᱠᱥᱤᱡᱮᱱ ᱞᱟᱹᱠᱛᱤ ᱟᱵᱚᱱ ᱠᱟᱱ᱾ ᱡᱚᱠᱷᱚᱱ ᱡᱚᱛᱚ ᱦᱚᱲ ᱚᱠᱥᱤᱡᱮᱱ ᱞᱟᱹᱠᱛᱤ ᱟᱵᱚᱱ ᱠᱟᱱᱟ, ᱡᱚᱛᱚ ᱦᱚᱲ ᱫᱚᱨᱠᱟᱨ ᱟᱵᱚᱱ ᱠᱟᱱᱟ ᱱᱚᱣᱟ, ᱛᱚ ᱪᱮᱫᱟᱜ ᱩᱱᱠᱩ ᱵᱟᱝᱜᱟᱞᱤ ᱠᱚ, ᱢᱩᱥᱞᱟᱹ ᱠᱚ ᱥᱮ ᱟᱨᱦᱚᱸ ᱮᱴᱟᱜ ᱡᱟᱹᱛᱤ ᱠᱚ ᱪᱮᱫᱟᱜ ᱱᱚᱣᱟ ᱠᱟᱛᱷᱟ ᱵᱟᱠᱚ ᱢᱮᱱᱮᱫᱼᱟ? ᱟᱨᱮ, ᱣᱚᱦ ᱛᱚ, ᱵᱟᱦᱟ ᱛᱚ ᱥᱚᱵᱠᱟ ᱯᱚᱨᱚᱵᱽ ᱦᱮ ᱡᱤ, ᱥᱚᱵᱠᱚ ᱚᱠᱥᱤᱡᱮᱱ ᱪᱟᱦᱤᱭᱮ, ᱥᱚᱵᱠᱚ ᱱᱟᱭᱟ ᱯᱟᱛᱛᱟ ᱪᱟᱦᱤᱭᱮ, ᱥᱚᱵᱠᱚ ᱯᱷᱩᱞ ᱪᱟᱦᱤᱭᱮ, ᱛᱚ ᱦᱟᱢ ᱞᱳᱜ ᱠᱚ ᱵᱷᱤ ᱛᱚ ᱢᱟᱱᱟᱱᱟ ᱪᱟᱦᱤᱭᱮ ᱵᱟᱦᱟ᱾ ᱵᱟᱦᱟ ᱥᱚᱵᱠᱟ ᱯᱚᱨᱵ ᱦᱮ, ᱠᱮᱵᱚᱞ ᱟᱫᱤᱵᱟᱥᱤᱭᱚᱱ ᱠᱟ ᱯᱚᱨᱵ ᱱᱟᱦᱤ ᱦᱮ᱾ ᱞᱮᱠᱤᱱ ᱩᱱᱠᱩ ᱛᱤᱥ ᱦᱚᱸ ᱵᱟᱠᱚ ᱢᱮᱱᱟ ᱡᱮ ᱭᱮ ᱠᱮᱵᱚᱞ ᱟᱫᱤᱵᱟᱥᱤᱭᱚᱱ ᱠᱟ ᱯᱚᱨᱵ ᱱᱟᱦᱤ ᱦᱮ, ᱭᱮ ᱦᱟᱢ ᱞᱳᱜᱚᱱ ᱠᱟ ᱵᱷᱤ ᱯᱚᱨᱵ ᱦᱮ᱾ ᱛᱤᱥ ᱦᱚᱸ ᱵᱟᱠᱚ ᱢᱮᱱᱟ᱾ ᱵᱟᱝ ᱫᱚ ᱢᱩᱥᱞᱟᱹ ᱠᱚ ᱢᱟᱱᱟᱣᱮᱫ ᱛᱟᱢᱟ, ᱵᱟᱝ ᱫᱚ ᱮᱴᱟᱜ ᱡᱟᱹᱛᱤ ᱠᱚ ᱢᱟᱱᱟᱣᱮᱫ ᱛᱟᱢᱟ, ᱵᱟᱠᱚ ᱢᱟᱱᱟᱣᱮᱫ ᱛᱟᱢᱟ᱾ ᱡᱟᱦᱟᱸ ᱛᱤᱱᱟᱹᱜ ᱜᱮ ᱟᱢ ᱩᱱᱠᱩ ᱱᱚᱣᱟ ᱨᱮᱱᱟᱜ ᱵᱷᱮᱞᱩ ᱞᱟᱹᱭ ᱠᱚᱢᱮ, ᱢᱮᱱᱮᱛ ᱞᱟᱹᱭ ᱠᱚᱢᱮ, ᱢᱮᱱᱠᱷᱟᱱ ᱮᱱᱛᱮ ᱨᱮᱦᱚᱸ ᱩᱱᱠᱩ ᱪᱮᱫ ᱠᱚ ᱢᱮᱱᱟ? ᱡᱮ ᱱᱚᱣᱟ ᱫᱚ ᱟᱹᱫᱤᱵᱟᱹᱥᱤᱭᱟᱜ ᱯᱚᱨᱚᱵᱽ ᱠᱟᱱᱟ᱾ ᱛᱚ ᱟᱢ ᱫᱚ ᱪᱮᱫᱟᱜ ᱩᱱᱠᱩᱣᱟᱜ ᱠᱟᱛᱷᱟ ᱛᱮᱫᱚᱢ ᱨᱤᱡᱷᱟᱹᱜ ᱠᱟᱱᱟ? ᱪᱮᱫᱟᱜ ᱮᱢ ᱨᱤᱡᱷᱟᱹᱜ ᱠᱟᱱᱟ ᱡᱮ ᱥᱚᱨᱚᱥᱚᱛᱤ ᱯᱩᱡᱟᱹ ᱦᱩᱭᱩᱜ ᱛᱤᱧ ᱜᱮᱭᱟ, ᱪᱮᱫᱟᱜ ᱥᱮ ᱚᱱᱟ ᱫᱚ ᱜᱮᱭᱟᱱ ᱠᱤ ᱫᱮᱵᱤᱭᱟᱜ ᱯᱩᱡᱟᱹ ᱠᱟᱱᱟ, ᱟᱹᱠᱤᱞ ᱜᱚᱜᱚᱣᱟᱜ ᱯᱩᱡᱟᱹ ᱠᱟᱱᱟ? ᱮ ᱵᱚᱭᱦᱟ, ᱩᱱᱠᱩ ᱫᱚ ᱩᱱᱠᱩᱣᱟᱜ ᱫᱷᱚᱨᱚᱢ ᱞᱮᱠᱟᱛᱮ ᱠᱟᱱᱟ, ᱩᱱᱠᱩᱣᱟᱜ ᱫᱷᱚᱨᱚᱢ ᱨᱮ ᱚᱱᱟ ᱫᱚ ᱢᱮᱱᱟᱜᱼᱟ, ᱟᱵᱚᱣᱟᱜ ᱫᱷᱚᱨᱚᱢ ᱨᱮ ᱱᱚᱣᱟ ᱫᱚ ᱵᱟᱹᱱᱩᱜᱼᱟ᱾ ᱟᱵᱚᱣᱟᱜ ᱫᱷᱚᱨᱚᱢ ᱫᱚ ᱡᱟᱦᱟᱸ ᱯᱨᱚᱠᱨᱤᱛᱤ ᱥᱟᱶᱛᱮ, ᱫᱟᱨᱮ ᱱᱟᱹᱲᱤ ᱥᱟᱶᱛᱮ ᱡᱚᱯᱲᱟᱣ ᱢᱮᱱᱟᱜᱼᱟ᱾ ᱟᱨᱦᱚᱸ ᱫᱚᱥᱟᱨ ᱠᱩᱠᱞᱤ ᱫᱚ ᱱᱚᱣᱟ ᱟᱯᱮ ᱴᱷᱮᱱ, ᱡᱮ ᱥᱚᱦᱨᱟᱭ ᱫᱚ ᱟᱵᱚ ᱱᱚᱣᱟ ᱠᱷᱟᱹᱛᱤᱨ ᱛᱮᱵᱚᱱ ᱢᱟᱱᱟᱣᱟ ᱡᱮ ᱱᱚᱣᱟ ᱫᱷᱟᱹᱨᱛᱤ ᱯᱩᱨᱤ ᱨᱮ ᱥᱚᱨᱚᱜᱽ ᱯᱩᱨᱤ ᱠᱷᱚᱱ ᱜᱟᱹᱭ ᱰᱟᱹᱝᱨᱤ ᱠᱚ ᱟᱬᱜᱚ ᱞᱮᱫ ᱠᱚᱣᱟ ᱟᱨ ᱩᱱᱠᱩᱣᱟᱜ ᱛᱚᱣᱟ ᱧᱩ ᱠᱟᱛᱮ ᱟᱵᱚ ᱵᱚᱱ ᱦᱟᱨᱟ ᱞᱮᱱᱟ ᱠᱚ ᱵᱚᱱ᱾ ᱚᱱᱟ ᱥᱟᱶᱛᱮ ᱛᱟᱭᱚᱢ ᱛᱮ ᱩᱱᱠᱩ ᱰᱟᱝᱨᱟ ᱡᱚᱲᱟᱣ ᱠᱟᱛᱮ ᱟᱵᱚ ᱵᱚᱱ ᱪᱟᱥ ᱠᱮᱜᱼᱟ ᱵᱚᱱ, ᱟᱨ ᱪᱟᱥ ᱠᱟᱛᱮ ᱟᱵᱚ ᱵᱚᱱ ᱡᱚᱢ ᱠᱮᱜᱼᱟ᱾ ᱟᱨ ᱱᱮᱛᱟᱨ ᱦᱚᱸ ᱰᱟᱝᱨᱟ ᱵᱚᱱ ᱡᱚᱲᱟᱣᱮᱫ ᱠᱚᱣᱟ ᱟᱨ ᱵᱚᱱ ᱪᱟᱥᱮᱜᱼᱟ ᱵᱚᱱ᱾ ᱱᱮᱛᱟᱨ ᱜᱮᱛᱚ ᱠᱷᱩᱵ ᱥᱩᱨ ᱫᱤᱱ ᱜᱮᱛᱚ ᱴᱨᱟᱠᱴᱚᱨ ᱠᱚ ᱦᱮᱡ ᱮᱱᱛᱮ ᱡᱟᱦᱟᱸᱭ ᱞᱟᱹᱴᱩ ᱪᱟᱥᱟ ᱠᱟᱱᱟ ᱠᱚ, ᱥᱮᱬᱟ ᱪᱟᱥᱟ ᱠᱟᱱᱟ ᱠᱚ, ᱡᱟᱦᱟᱸᱭ ᱴᱷᱮᱱ ᱯᱩᱭᱥᱟᱹ ᱠᱚ ᱢᱮᱱᱟᱜᱼᱟ, ᱩᱱᱠᱩ ᱴᱨᱟᱠᱴᱚᱨ ᱠᱚ ᱞᱟᱜᱟᱣᱮᱜᱼᱟ᱾ ᱢᱮᱱᱠᱷᱟᱱ ᱮᱱᱛᱮ ᱨᱮᱦᱚᱸ ᱦᱚᱯᱚᱱ ᱦᱚᱯᱚᱱ ᱠᱷᱮᱛ ᱨᱮᱫᱚ ᱱᱟᱦᱮᱞ ᱛᱮᱜᱮ ᱠᱚ ᱥᱤᱭᱮᱜᱼᱟ᱾ ᱟᱨ ᱡᱟᱦᱟᱸᱭ ᱡᱩᱫᱤ ᱱᱟᱦᱮᱞ ᱛᱮ ᱵᱟᱠᱚ ᱥᱤᱭᱮᱫ ᱨᱮᱦᱚᱸ, ᱩᱱᱠᱩ ᱜᱟᱹᱭ ᱰᱟᱹᱝᱨᱤ ᱠᱚ ᱫᱚᱦᱚ ᱟᱠᱟᱫ ᱠᱚᱜᱮᱭᱟ᱾ ᱟᱨ ᱜᱟᱹᱭ ᱰᱟᱹᱝᱨᱤᱭᱟᱜ ᱡᱟᱦᱟᱱᱟᱜ ᱵᱟᱝ ᱡᱟᱦᱟᱱᱟᱜ ᱯᱷᱚᱞ ᱠᱚ ᱧᱟᱢᱮᱫ ᱜᱮᱭᱟ᱾ ᱡᱮᱢᱚᱱ ᱡᱟᱦᱟᱸ ᱛᱤᱱᱟᱹᱜ ᱜᱮ ᱫᱤᱠᱩ ᱢᱮᱱᱟᱜ ᱠᱚᱣᱟ, ᱩᱱᱠᱩ ᱟᱠᱚ ᱚᱲᱟᱜ ᱨᱮ ᱜᱟᱹᱭ ᱠᱚ ᱫᱚᱦᱚ ᱟᱠᱟᱫ ᱠᱚᱜᱮᱭᱟ᱾ ᱟᱨ ᱟᱹᱰᱤᱜᱟᱱ ᱢᱟ ᱱᱤᱛ ᱦᱚᱸ ᱰᱟᱹᱝᱨᱤ ᱠᱚ ᱫᱚᱦᱚ ᱟᱠᱟᱫ ᱠᱚᱜᱮᱭᱟ, ᱱᱤᱛ ᱦᱚᱸ ᱰᱟᱹᱝᱨᱤ ᱛᱮᱠᱚ ᱥᱤᱭᱮᱫ ᱜᱮᱭᱟ ᱠᱚ, ᱟᱨ ᱱᱤᱛ ᱦᱚᱸ ᱰᱟᱝᱨᱟ ᱜᱟᱹᱰᱤ ᱠᱚᱦᱚᱸ ᱠᱚ ᱪᱟᱞᱟᱣᱮᱫ ᱜᱮᱭᱟ ᱠᱚ᱾ ᱢᱮᱱᱠᱷᱟᱱ ᱥᱚᱦᱨᱟᱭ ᱯᱚᱨᱚᱵᱽ ᱫᱚ ᱰᱟᱝᱨᱟ ᱠᱚ ᱥᱮᱣᱟ ᱨᱮᱱᱟᱜ ᱠᱟᱱᱟ, ᱜᱟᱹᱭ ᱠᱚ ᱥᱮᱣᱟ ᱨᱮᱱᱟᱜ ᱯᱚᱨᱚᱵᱽ ᱠᱟᱱᱟ, ᱡᱮ ᱩᱱᱠᱩ ᱟᱵᱚ ᱚᱨᱡᱚᱱ ᱠᱚ ᱮᱢᱟ ᱵᱚᱱ ᱠᱟᱱᱟ, ᱚᱱᱟ ᱤᱭᱟᱹᱛᱮ ᱩᱱᱠᱩ ᱥᱮᱣᱟ ᱫᱚᱨᱠᱟᱨ ᱠᱟᱱᱟ᱾ ᱛᱚᱵᱮ ᱪᱮᱫ ᱟᱯᱮ ᱴᱷᱮᱱ ᱱᱚᱣᱟ ᱠᱩᱠᱞᱤ ᱢᱮᱱᱟᱜᱼᱟ ᱡᱮ ᱰᱟᱝᱨᱟ ᱜᱟᱹᱭ ᱪᱮᱫ ᱟᱵᱚ ᱟᱹᱫᱤᱵᱟᱹᱥᱤ ᱴᱷᱮᱱ ᱜᱮ ᱢᱮᱱᱟᱜ ᱠᱚᱣᱟ? ᱪᱮᱫ ᱫᱤᱠᱩ ᱴᱷᱮᱱ ᱫᱚ ᱵᱟᱹᱱᱩᱜ ᱠᱚᱣᱟ? ᱢᱮᱱᱠᱷᱟᱱ ᱫᱤᱠᱩ ᱴᱷᱮᱱ ᱦᱚᱸᱛᱚ ᱢᱮᱱᱟᱜ ᱠᱚᱜᱮᱭᱟ, ᱫᱤᱠᱩ ᱦᱚᱸᱛᱚ ᱩᱱᱠᱩᱣᱟᱜ ᱛᱚᱣᱟ ᱠᱚ ᱧᱩᱭᱮᱫ ᱜᱮᱭᱟ, ᱫᱤᱠᱩ ᱦᱚᱸᱛᱚ ᱩᱱᱠᱩ ᱠᱚ ᱵᱮᱵᱚᱦᱟᱨᱮᱫ ᱠᱚᱜᱮᱭᱟ᱾ ᱢᱮᱱᱠᱷᱟᱱ ᱢᱤᱫ ᱫᱤᱱ ᱦᱚᱸ ᱩᱠᱩᱨ ᱚᱠᱚᱭ ᱫᱤᱠᱩ ᱴᱷᱮᱱ ᱯᱮ ᱟᱸᱡᱚᱢ ᱟᱠᱟᱫᱼᱟ, ᱢᱩᱥᱞᱤᱢ ᱴᱷᱮᱱ ᱯᱮ ᱟᱸᱡᱚᱢ ᱟᱠᱟᱫᱼᱟ, ᱥᱮ ᱵᱟᱝᱜᱟᱞᱤ ᱴᱷᱮᱱ ᱯᱮ ᱟᱸᱡᱚᱢ ᱟᱠᱟᱫᱼᱟ, ᱥᱮ ᱮᱴᱟᱜ ᱡᱟᱹᱛᱤ ᱨᱟᱡᱽᱯᱩᱛ ᱠᱚ ᱴᱷᱮᱱ ᱯᱮ ᱟᱸᱡᱚᱢ ᱟᱠᱟᱫᱼᱟ ᱡᱮ सोहराय तो सबों का पर्व है जी, सोहराय केवल आदिवासियों का पर्व नहीं ना है, गाय और बैल केवल आदिवासी थोड़े ना रखता है, सबको ही रखता है, तो सबको मनाना चाहिए, सबका पर्व है। ᱟᱨ ᱥᱟᱹᱨᱤᱜᱮ ᱡᱩᱫᱤ ᱢᱮᱱᱮᱛ ᱞᱮᱠᱟᱛᱮ ᱡᱩᱫᱤᱢ ᱪᱟᱞᱟᱣ ᱞᱮᱱᱠᱷᱟᱱ ᱥᱟᱱᱟᱢ ᱦᱚᱲᱟᱜ ᱯᱚᱨᱚᱵᱽ ᱠᱟᱱ ᱜᱮᱭᱟ᱾ ᱢᱮᱱᱠᱷᱟᱱ ᱩᱱᱠᱩ ᱛᱤᱥ ᱦᱚᱸ ᱢᱮᱱᱮᱛ ᱛᱟᱭᱚᱢ ᱨᱮᱫᱚ ᱵᱟᱠᱚ ᱫᱟᱹᱲᱟ, ᱩᱱᱠᱩ ᱫᱚ ᱫᱷᱚᱨᱚᱢ ᱛᱟᱭᱚᱢ ᱨᱮᱠᱚ ᱫᱟᱹᱲᱟ᱾ ᱢᱮᱱᱟᱠᱚ ᱱᱚᱣᱟ ᱫᱚ ᱟᱹᱫᱤᱵᱟᱹᱥᱤᱭᱟᱜ ᱠᱟᱱᱟ, ᱟᱹᱫᱤᱵᱟᱹᱥᱤ ᱞᱮᱠᱟᱛᱮ ᱚᱱᱟ ᱫᱚ ᱠᱟᱱᱟ, ᱟᱵᱚ ᱞᱮᱠᱟᱛᱮ ᱫᱚ ᱵᱟᱝ ᱠᱟᱱᱟ᱾ ᱟᱨ ᱛᱤᱥ ᱦᱚᱸ ᱟᱢᱟᱜ ᱥᱚᱦᱨᱟᱭ ᱯᱚᱨᱚᱵᱽ ᱫᱚ ᱵᱟᱠᱚ ᱢᱟᱱᱟᱣ ᱠᱟᱫᱟ᱾ ᱱᱤᱛ ᱫᱷᱟᱹᱵᱤᱡ ᱟᱹᱰᱤᱜᱟᱱ ᱟᱹᱛᱩ ᱨᱮᱵᱚᱱ ᱧᱮᱞ ᱟᱠᱟᱫᱼᱟ ᱡᱮ ᱟᱹᱫᱤᱵᱟᱹᱥᱤ ᱟᱨ ᱢᱩᱥᱞᱤᱢ ᱥᱮ ᱵᱟᱝᱜᱟᱞᱤ ᱢᱤᱫ ᱫᱷᱟᱨᱮ ᱢᱮᱱᱟᱜ ᱠᱚᱣᱟ, ᱟᱹᱫᱤᱵᱟᱹᱥᱤ ᱢᱤᱫ ᱫᱷᱟᱨᱮ ᱢᱮᱱᱟᱜ ᱠᱚᱣᱟ, ᱢᱩᱥᱞᱤᱢ ᱢᱤᱫ ᱫᱷᱟᱨᱮ ᱢᱮᱱᱟᱜ ᱠᱚᱣᱟ, ᱟᱹᱫᱤᱵᱟᱹᱥᱤ ᱢᱤᱫ ᱫᱷᱟᱨᱮ ᱢᱮᱱᱟᱜ ᱠᱚᱣᱟ, ᱵᱟᱝᱜᱟᱞᱤ, ᱮᱴᱟᱜ ᱡᱟᱹᱛᱤ ᱢᱮᱱᱟᱜ ᱠᱚᱣᱟ, ᱨᱟᱡᱽᱯᱩᱛ ᱢᱮᱱᱟᱜ ᱠᱚᱣᱟ, ᱟᱨ ᱠᱷᱟᱡ ᱵᱟᱹᱣᱨᱤ ᱢᱮᱱᱟᱜ ᱠᱚᱣᱟ, ᱟᱨ ᱠᱷᱟᱡ ᱡᱟᱦᱟᱸᱭ ᱜᱮ ᱮᱴᱟᱜ ᱡᱟᱹᱛᱤ ᱢᱮᱱᱟᱜ ᱠᱚᱣᱟ᱾ ᱢᱮᱱᱠᱷᱟᱱ ᱱᱤᱛ ᱨᱮᱦᱚᱸ ᱩᱱᱟᱹᱜ ᱢᱮᱱᱮᱛ ᱵᱚᱱ ᱞᱟᱹᱭ ᱠᱚ ᱨᱮᱦᱚᱸ ᱟᱵᱚᱣᱟᱜ ᱯᱚᱨᱚᱵᱽ ᱵᱟᱠᱚ ᱢᱟᱱᱟᱣ ᱟᱠᱟᱫᱼᱟ᱾ ᱵᱟᱝ ᱫᱚ ᱵᱟᱦᱟ ᱠᱚ ᱢᱟᱱᱟᱣ ᱟᱠᱟᱫᱼᱟ, ᱵᱟᱝ ᱫᱚ ᱥᱚᱦᱨᱟᱭ ᱠᱚ ᱢᱟᱱᱟᱣ ᱟᱠᱟᱫᱼᱟ᱾ ᱢᱮᱱᱠᱷᱟᱱ ᱟᱹᱫᱤᱵᱟᱹᱥᱤ ᱫᱚ ᱩᱱᱠᱩ ᱡᱮᱢᱚᱱ ᱜᱮ ᱢᱮᱱᱮᱛ ᱠᱚ ᱞᱟᱹᱭᱟ, ᱚᱱᱟ ᱛᱟᱭᱚᱢ ᱨᱮᱠᱚ ᱫᱟᱹᱲ ᱤᱫᱤᱭᱟ᱾ ᱢᱮᱱᱟ ᱠᱚ, "ᱵᱟᱝ, ᱟᱹᱰᱤ ᱵᱮᱥ ᱯᱚᱨᱚᱵᱽ ᱠᱟᱱ ᱛᱟᱠᱚᱣᱟ, ᱱᱚᱣᱟ ᱫᱚ ᱱᱚᱣᱟ ᱞᱟᱹᱜᱤᱫ ᱯᱚᱨᱚᱵᱽ ᱠᱟᱱ ᱛᱟᱠᱚᱣᱟ᱾" ᱛᱚᱵᱮ ᱱᱚᱜᱼᱚ ᱱᱤᱭᱟᱹ ᱠᱩᱠᱞᱤ ᱜᱮ ᱛᱟᱦᱮᱸ ᱠᱟᱱᱟ ᱟᱯᱮ ᱴᱷᱮᱱ, ᱡᱮ ᱩᱱᱠᱩ ᱢᱮᱱᱮᱛ ᱠᱚ ᱵᱟᱰᱟᱭ ᱨᱮᱦᱚᱸ ᱟᱵᱚᱣᱟᱜ ᱯᱚᱨᱚᱵᱽ ᱵᱟᱠᱚ ᱢᱟᱱᱟᱣᱮᱫᱼᱟ᱾ ᱪᱮᱫᱟᱜ ᱥᱮ ᱩᱱᱠᱩ ᱠᱚ ᱢᱮᱱᱮᱫᱼᱟ ᱚᱱᱟ ᱫᱚ ᱟᱹᱫᱤᱵᱟᱹᱥᱤᱭᱟᱜ ᱯᱚᱨᱚᱵᱽ ᱠᱟᱱᱟ᱾ ᱵᱤᱪᱠᱚᱢ ᱡᱩᱫᱤ ᱵᱚᱱ ᱧᱮᱞ ᱞᱮᱠᱷᱟᱱ ᱡᱮ ᱟᱵᱚᱣᱟᱜ ᱫᱚ ᱯᱨᱚᱠᱨᱤᱛᱤ ᱥᱟᱞᱟᱜ ᱡᱚᱯᱲᱟᱣ ᱢᱮᱱᱟᱜᱼᱟ, ᱫᱟᱨᱮ ᱱᱟᱹᱲᱤ ᱥᱟᱞᱟᱜ ᱡᱚᱯᱲᱟᱣ ᱢᱮᱱᱟᱜᱼᱟ, ᱱᱚᱣᱟ ᱫᱷᱟᱹᱨᱛᱤ ᱯᱩᱨᱤ ᱥᱟᱞᱟᱜ ᱡᱚᱯᱲᱟᱣ ᱢᱮᱱᱟᱜᱼᱟ, ᱱᱚᱣᱟ ᱟᱵᱚᱣᱟᱜ ᱞᱟᱡ ᱥᱟᱞᱟᱜ ᱡᱚᱯᱲᱟᱣ ᱯᱚᱨᱚᱵᱽ ᱠᱟᱱ ᱛᱟᱵᱚᱱᱟ, ᱦᱚᱲᱢᱚ ᱡᱤᱣᱤ ᱵᱟᱧᱪᱟᱣ ᱥᱟᱞᱟᱜ ᱡᱚᱯᱲᱟᱣ ᱯᱚᱨᱚᱵᱽ ᱠᱟᱱ ᱛᱟᱵᱚᱱᱟ᱾ ᱢᱮᱱᱠᱷᱟᱱ ᱩᱱᱟᱹᱜ ᱱᱟᱯᱟᱭ ᱯᱚᱨᱚᱵᱽ ᱦᱚᱸ, ᱩᱱᱟᱹᱜ ᱱᱟᱯᱟᱭ ᱢᱮᱱᱮᱛ ᱨᱮᱦᱚᱸ ᱢᱮᱱᱟᱜ ᱨᱮᱦᱚᱸ, ᱩᱱᱠᱩ ᱟᱵᱚᱣᱟᱜ ᱵᱟᱠᱚ ᱟᱯᱱᱟᱨᱮᱜᱼᱟ᱾ ᱛᱚ ᱟᱢ ᱫᱚ ᱪᱮᱫᱟᱜ ᱩᱱᱠᱩ ᱛᱟᱭᱚᱢ ᱨᱮᱢ ᱫᱟᱹᱲ ᱤᱫᱤᱭᱮᱜᱼᱟ? ᱡᱮ ᱩᱱᱠᱩ ᱠᱚ ᱢᱮᱛᱟᱢ ᱠᱟᱱᱟ ᱡᱮ ᱨᱟᱠᱷᱟ ᱵᱚᱱᱫᱷᱚᱱ ᱫᱚ ᱵᱷᱟᱭ ᱵᱚᱦᱤᱱᱟᱜ ᱯᱚᱨᱚᱵᱽ ᱠᱟᱱᱟ, ᱡᱮ ᱱᱚᱣᱟ ᱫᱚ ᱢᱟᱱᱟᱣ ᱞᱟᱹᱠᱛᱤ ᱠᱟᱱᱟ᱾ ᱩᱱᱠᱩ ᱠᱚ ᱢᱮᱛᱟᱢ ᱠᱟᱱᱟ ᱡᱮ ᱥᱚᱨᱚᱥᱚᱛᱤ ᱯᱩᱡᱟ ᱫᱚ ᱡᱮ ᱜᱮᱭᱟᱱ ᱠᱤ ᱫᱮᱵᱤ ᱩᱱᱤ ᱫᱚ ᱠᱟᱱᱟᱭ, ᱚᱱᱟᱛᱮ ᱢᱟᱱᱟᱣ ᱢᱮ᱾ ᱮ ᱵᱚᱭᱦᱟ, ᱱᱚᱣᱟ ᱫᱚ ᱟᱹᱰᱤ ᱵᱚᱠᱟᱢ ᱠᱟᱹᱢᱤᱭᱮᱜᱼᱟ᱾ ᱩᱱᱠᱩ ᱛᱟᱭᱚᱢ ᱨᱮ ᱟᱢᱮᱢ ᱧᱤᱨ ᱤᱫᱤᱭᱮᱫᱟ᱾ ᱟᱢ ᱴᱷᱮᱱ ᱜᱮ ᱡᱚᱛᱚᱣᱟᱜ ᱢᱮᱱᱟᱜᱼᱟ, ᱟᱨ ᱟᱢ ᱴᱷᱮᱱ ᱡᱚᱛᱚᱣᱟᱜ ᱛᱟᱦᱮᱱ ᱛᱩᱞᱩᱡ ᱚᱱᱛᱮᱢ ᱧᱤᱨ ᱤᱫᱤᱭᱮᱫᱟ᱾ ᱟᱨ ᱱᱤᱛᱚᱜ ᱢᱟ ᱱᱚᱝᱠᱟ ᱢᱮᱱᱟᱜᱼᱟ, ᱱᱚᱝᱠᱟ ᱠᱷᱚᱵᱚᱨ ᱯᱟᱥᱱᱟᱣ ᱟᱠᱟᱱᱟ ᱥᱮ ᱱᱚᱣᱟ ᱦᱩᱭᱩᱜ ᱞᱟᱹᱜᱤᱫᱚᱜ ᱦᱟᱸᱜ, ᱡᱮ ᱟᱵᱚ ᱡᱩᱫᱤ ᱫᱤᱠᱩ ᱠᱚᱣᱟᱜ ᱯᱚᱨᱚᱵᱽ ᱵᱚᱱ ᱢᱟᱱᱟᱣᱟ, ᱪᱟᱦᱮ ᱥᱚᱨᱚᱥᱚᱛᱤ ᱯᱩᱡᱟᱹ ᱦᱩᱭᱮᱱ, ᱪᱟᱦᱮ ᱨᱚᱠᱠᱷᱟ ᱵᱚᱱᱫᱷᱚᱱ ᱦᱩᱭᱮᱱ, ᱪᱟᱦᱮ ᱵᱤᱥᱠᱚᱨᱢᱟ ᱦᱩᱭᱮᱱ, ᱪᱟᱦᱮ ᱡᱟᱦᱟᱸ ᱜᱮ ᱢᱮᱱᱟᱜ ᱛᱟᱠᱚᱣᱟ, ᱛᱚ ᱟᱵᱚ ᱟᱹᱫᱤᱵᱟᱹᱥᱤᱭᱟᱹᱛ ᱠᱷᱚᱡ ᱠᱚ ᱪᱟᱵᱟ ᱵᱚᱱᱟ᱾ ST reservation ᱡᱟᱦᱟᱸ ᱠᱚ ᱮᱢ ᱟᱠᱟᱫ ᱵᱚᱱᱟ, ᱚᱱᱟ ᱦᱚᱸ ᱟᱵᱚᱣᱟᱜ ᱪᱟᱵᱟ ᱫᱟᱲᱮᱭᱟᱜᱼᱟ᱾ ᱛᱚ ᱚᱱᱟ ᱤᱭᱟᱹᱛᱮ ᱱᱚᱣᱟ ᱜᱮ ᱢᱩᱪᱟᱹᱫ ᱨᱮ ᱡᱚᱛᱚ ᱦᱚᱲ ᱴᱷᱮᱱ ᱤᱧ ᱟᱨᱫᱟᱥᱚᱜᱼᱟ ᱡᱮ ᱫᱟᱭᱟ ᱠᱟᱛᱮ ᱚᱱᱟ ᱠᱚᱫᱚ ᱵᱟᱹᱜᱤ ᱛᱟᱵᱚᱱ ᱯᱮ᱾ ᱡᱩᱫᱤ ᱟᱯᱮ ᱥᱚᱨᱚᱥᱚᱛᱤ ᱯᱩᱡᱟᱹ ᱯᱮ ᱢᱟᱱᱟᱣᱮᱫᱼᱟ, ᱛᱚ ᱵᱟᱹᱜᱤ ᱛᱟᱵᱚᱱ ᱯᱮ᱾ ᱟᱨ ᱥᱚᱨᱚᱥᱚᱛᱤ ᱯᱩᱡᱟᱹ ᱢᱟᱱᱟᱣ ᱵᱚᱫᱚᱞ ᱛᱮ ᱟᱯᱮ ᱢᱚᱡᱽ ᱛᱮ ᱯᱟᱲᱦᱟᱜ ᱛᱟᱵᱚᱱ ᱯᱮ, ᱜᱤᱫᱽᱨᱟᱹ ᱠᱚ ᱢᱚᱡᱽ ᱛᱮ ᱯᱟᱲᱦᱟᱣ ᱦᱚᱪᱚ ᱠᱚᱯᱮ᱾ ᱡᱮ ᱯᱩᱡᱟᱹ ᱛᱮᱫᱚ ᱜᱮᱭᱟᱱ ᱫᱚ ᱵᱟᱝ ᱧᱟᱢᱚᱜ ᱛᱟᱦᱮᱱᱟ, ᱚᱞ ᱯᱟᱲᱦᱟᱣ ᱛᱮ ᱜᱮᱭᱟᱱ ᱧᱟᱢᱚᱜ ᱛᱟᱦᱮᱱᱟ᱾ ᱚᱱᱠᱟᱜᱮ ᱨᱚᱠᱠᱷᱟ ᱵᱚᱱᱫᱷᱚᱱ ᱥᱮ ᱡᱮᱥᱮ ᱵᱷᱟᱭ ᱵᱟᱹᱦᱤᱱᱟᱜ ᱯᱚᱨᱚᱵᱽ ᱡᱟᱦᱟᱸ ᱠᱟᱱᱟ, ᱟᱵᱮᱱᱟᱜ ᱡᱩᱫᱤ ᱢᱚᱱᱮ ᱥᱟᱯᱷᱟ ᱢᱮᱱᱟᱜᱼᱟ, ᱟᱢᱟᱜ ᱢᱚᱱᱮ ᱥᱟᱯᱷᱟ ᱢᱮᱱᱟᱜᱼᱟ, ᱛᱚ ᱟᱢ ᱵᱚᱭᱦᱟ ᱠᱩᱲᱤ ᱟᱢᱮᱢ ᱜᱚᱲᱚᱣᱟᱭ ᱜᱮᱭᱟ᱾ ᱟᱨ ᱟᱵᱚ ᱢᱟ ᱥᱚᱦᱨᱟᱭ ᱨᱮᱦᱚᱸ ᱚᱱᱠᱟᱱᱟᱜ ᱠᱟᱹᱦᱱᱤ ᱟᱵᱚᱱᱟᱜ ᱢᱮᱱᱟᱜᱼᱟ ᱡᱮ ᱩᱱᱤ ᱟᱡ ᱵᱚᱭᱦᱟ ᱠᱩᱲᱤ ᱟᱡ ᱫᱟᱫᱟᱭ ᱵᱟᱧᱪᱟᱣ ᱞᱮᱫᱮᱭᱟ᱾ ᱟᱨ ᱚᱱᱟ ᱠᱷᱟᱹᱛᱤᱨ ᱛᱮ ᱥᱟᱞ ᱥᱟᱞ ᱟᱵᱚ ᱵᱚᱱ ᱱᱮᱣᱛᱟᱭᱮᱫ ᱠᱚᱣᱟ, ᱟᱵᱚᱣᱟᱜ ᱵᱚᱭᱦᱟ ᱵᱚᱦᱤᱱ ᱪᱮᱛᱟᱱ ᱨᱮ ᱟᱹᱰᱤᱜᱟᱱ ᱫᱩᱞᱟᱹᱲ ᱢᱮᱱᱟᱜ ᱛᱟᱵᱚᱱᱟ᱾ ᱛᱚ ᱟᱵᱚᱣᱟᱜ ᱡᱚᱛᱚᱣᱟᱜ ᱢᱮᱱᱟᱜᱼᱟ ᱟᱵᱚᱣᱟᱜ ᱥᱚᱢᱟᱡᱽ ᱨᱮ, ᱪᱮᱫᱟᱜ ᱮᱴᱟᱜ ᱥᱮᱫ ᱯᱮ ᱫᱟᱹᱲᱮᱫ ᱛᱟᱵᱚᱱᱟ? ᱛᱚ ᱚᱱᱟᱛᱮᱧ ᱟᱥᱚᱜᱼᱟ ᱡᱮ ᱱᱤᱭᱟᱹ ᱫᱷᱟᱣ ᱚᱠᱟ ᱟᱹᱛᱩ ᱨᱮᱜᱮ ᱟᱯᱮ ᱥᱚᱨᱚᱥᱚᱛᱤ ᱯᱩᱡᱟᱹ ᱵᱟᱯᱮ ᱢᱟᱱᱟᱣ ᱛᱟᱵᱚᱱᱟ, ᱟᱨ ᱚᱱᱟ ᱥᱟᱶᱛᱮ ᱡᱟᱦᱟᱱᱟᱜ ᱜᱮ ᱛᱟᱭᱚᱢ ᱛᱮ ᱦᱤᱱᱫᱩ ᱠᱚᱣᱟᱜ ᱯᱚᱨᱚᱵᱽ ᱦᱤᱡᱩᱜᱼᱟ, ᱚᱱᱟ ᱠᱚᱦᱚᱸ ᱵᱟᱯᱮ ᱢᱟᱱᱟᱣ ᱛᱟᱵᱚᱱᱟ᱾ ᱟᱨ ᱟᱵᱚᱣᱟᱜ ᱡᱟᱦᱟᱸ ᱯᱚᱨᱚᱵᱽ ᱠᱟᱱᱟ, ᱢᱟᱜᱽ ᱵᱚᱸᱜᱟ, ᱯᱷᱟᱹᱜᱩᱱ ᱵᱚᱸᱜᱟ ᱨᱮ ᱡᱟᱦᱟᱸ ᱵᱟᱦᱟ ᱵᱚᱸᱜᱟ, ᱥᱮ ᱟᱨᱦᱚᱸ ᱢᱟᱜ ᱢᱚᱬᱮ, ᱟᱨᱦᱚᱸ ᱡᱟᱦᱟᱸ ᱢᱮᱱᱟᱜ ᱛᱟᱵᱚᱱᱟ, ᱮᱨᱚᱜ ᱢᱮᱱᱟᱜ ᱛᱟᱵᱚᱱᱟ, ᱦᱟᱹᱨᱭᱟᱹᱲᱤ ᱢᱮᱱᱟᱜ ᱛᱟᱵᱚᱱᱟ, ᱡᱟᱱᱛᱷᱟᱲ ᱢᱮᱱᱟᱜ ᱛᱟᱵᱚᱱᱟ, ᱥᱮ ᱟᱨᱦᱚᱸ ᱥᱚᱦᱨᱟᱭ ᱢᱮᱱᱟᱜ ᱛᱟᱵᱚᱱᱟ, ᱱᱚᱣᱟ ᱠᱚᱨᱮ ᱢᱚᱱᱮ ᱯᱮ ᱜᱟᱹᱲᱭᱟᱹᱣ ᱛᱟᱵᱚᱱᱟ ᱟᱨ ᱱᱚᱣᱟ ᱨᱮᱜᱮ ᱟᱯᱮ ᱦᱤᱥᱟᱹ ᱯᱮ ᱦᱟᱛᱟᱣ ᱛᱟᱵᱚᱱᱟ᱾ ᱛᱚ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱢᱩᱪᱟᱹᱫ ᱨᱮ ᱱᱚᱣᱟ ᱜᱮ ᱟᱨ ᱢᱤᱫ ᱫᱷᱟᱣ ᱤᱧ ᱟᱨᱫᱟᱥᱚᱜᱼᱟ ᱡᱮ ᱥᱚᱨᱚᱥᱚᱛᱤ ᱯᱩᱡᱟᱹ ᱱᱮᱥ ᱫᱚ ᱮᱠᱟᱞ ᱟᱞᱚᱯᱮ ᱢᱟᱱᱟᱣ ᱛᱟᱵᱚᱱᱟ, ᱟᱨ ᱡᱟᱦᱟᱸᱭ ᱡᱩᱫᱤ ᱢᱟᱱᱟᱣ ᱠᱚ ᱠᱷᱚᱡᱚᱜ ᱠᱟᱱ ᱨᱮᱦᱚᱸ ᱩᱱᱠᱩ ᱦᱚᱸ ᱢᱟᱱᱟ ᱠᱚ ᱛᱟᱵᱚᱱ ᱯᱮ᱾ ᱢᱟ ᱥᱟᱱᱟᱢ ᱠᱚ ᱢᱩᱪᱟᱹᱫ ᱡᱚᱦᱟᱨ᱾